ᱱᱚᱛᱮ ᱫᱷᱟᱨᱮ ᱨᱮ ᱢᱮᱱᱟᱭᱟ᱾ ᱞᱟᱸᱜᱟᱭᱮᱱᱟᱢ ᱵᱤᱴᱤ? ᱟᱢ ᱫᱚ ᱫᱤᱱ ᱜᱮ ᱱᱟᱣᱟ ᱡᱟᱢᱟ ᱠᱚ ᱟᱹᱜᱩᱣᱟᱢ ᱠᱟᱱᱟ ᱥᱮ? ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱤᱧ ᱥᱟᱜᱮᱱ ᱟᱨ ᱥᱟᱜᱮᱱ ᱥᱤᱛᱟᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 22 ᱚᱠᱴᱳᱵᱚᱨ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 7:30 ᱵᱟᱡᱮ᱾ ᱟᱨ ᱱᱤᱛᱚᱜ ᱤᱧ ᱵᱨᱟᱥᱚᱜ ᱠᱟᱹᱱᱟᱹᱧ᱾ ᱟᱨ ᱱᱚᱛᱮ ᱫᱟᱬᱟᱱ ᱞᱮ ᱦᱮᱡ ᱟᱠᱟᱱᱟ ᱱᱩᱠᱩ ᱵᱟᱪᱷᱟ ᱵᱩᱛᱨᱩ ᱜᱨᱩᱯ᱾ ᱵᱨᱟᱥᱚᱜ ᱠᱟᱱᱟᱞᱮ ᱱᱤᱛᱚᱜ᱾ ᱟᱨ ᱱᱩᱭ ᱛᱚᱨᱟ ᱵᱤᱴᱤ, ᱱᱩᱭ ᱦᱚᱸ ᱵᱨᱟᱥᱚᱜ ᱠᱟᱱᱟᱭ᱾ ᱚᱠᱟᱭᱮᱱᱟ ᱵᱤᱴᱤ ᱢᱟ ᱵᱟᱭ ᱧᱮᱞᱚᱜ ᱠᱟᱱ ᱫᱚ? ᱱᱩᱭ ᱵᱤᱴᱤ᱾ ᱡᱚᱛᱚ ᱦᱚᱲᱟᱜ ᱧᱩᱛᱩᱢ ᱞᱟᱹᱭ ᱯᱮ᱾ ᱵᱤᱴᱤ, ᱟᱢᱟᱜ ᱧᱩᱛᱩᱢ ᱞᱟᱹᱭ ᱢᱮ᱾ ᱦᱟᱞᱟ ᱢᱩᱨᱢᱩ, ᱢᱟᱭᱟᱢ ᱵᱤᱴᱤ᱾ ᱟᱨ ᱟᱢᱟᱜ ᱧᱩᱛᱩᱢ? ᱚᱢᱚᱨ ᱢᱩᱨᱢᱩ᱾ ᱟᱨ ᱟᱢᱟᱜ ᱧᱩᱛᱩᱢ? ᱟᱠᱟᱥ ᱢᱩᱨᱢᱩ᱾ ᱟᱨ ᱟᱢᱟᱜ ᱧᱩᱛᱩᱢ ᱛᱟᱭᱚᱢ ᱨᱮ? ᱢᱚᱦᱮᱥ ᱢᱩᱨᱢᱩ᱾ ᱢᱚᱦᱮᱥ ᱢᱩᱨᱢᱩ᱾ ᱛᱚ, ᱱᱤᱛᱚᱜ ᱟᱞᱮ ᱱᱚᱛᱮ ᱫᱟᱬᱟ ᱵᱟᱲᱟ ᱞᱮ ᱦᱮᱡ ᱟᱠᱟᱱᱟ, ᱵᱨᱟᱥᱚᱜ ᱠᱟᱱᱟᱞᱮ ᱱᱚᱛᱮ ᱨᱮ᱾ ᱱᱩᱠᱩ ᱫᱚ ᱡᱚᱛᱚ ᱦᱚᱲ ᱠᱚ ᱵᱨᱟᱥ ᱟᱠᱟᱱᱟ, ᱱᱩᱠᱩ ᱫᱚ ᱫᱟᱬᱟᱱ ᱠᱚ ᱦᱮᱡ ᱟᱠᱟᱱᱟ᱾ ᱯᱩᱥᱤ ᱞᱮ ᱯᱟᱸᱡᱟᱭᱮ ᱠᱟᱱᱟ ᱢᱤᱫᱴᱟᱝ᱾ ᱯᱩᱥᱤ ᱱᱚᱜᱼᱚ ᱱᱟ ᱵᱟᱹᱫᱽ ᱨᱮ ᱨᱟᱜᱮᱜᱼᱟᱭ, ᱦᱮᱸ ᱥᱮ? ᱦᱳᱭ᱾ ᱟᱫᱚ ᱩᱱᱤ ᱜᱮᱞᱮ ᱧᱮᱞᱮ ᱠᱟᱱᱟ᱾ ᱯᱩᱨᱟᱹ ᱨᱟᱵᱟᱝ ᱨᱮ ᱢᱤᱫ ᱧᱤᱫᱟᱹᱭ ᱛᱟᱦᱮᱸ ᱞᱮᱱᱟ ᱦᱚᱞᱟ ᱠᱷᱚᱱ᱾ ᱦᱚᱞᱟ ᱦᱚᱸᱞᱮ ᱧᱮᱞ ᱞᱮᱫᱮᱭᱟ, ᱟᱫᱚ ᱦᱚᱞᱟ ᱞᱮ ᱯᱟᱸᱡᱟ ᱵᱟᱲᱟ ᱠᱮᱫᱮᱭᱟ, ᱦᱚᱞᱟ ᱵᱟᱞᱮ ᱧᱟᱢ ᱞᱮᱫᱮᱭᱟ᱾ ᱟᱫᱚ ᱛᱮᱦᱮᱧ ᱟᱨᱚ ᱞᱮ ᱪᱮᱥᱴᱟᱭᱮᱫᱼᱟ, ᱯᱟᱸᱡᱟᱭᱮ ᱠᱟᱱᱟᱞᱮ᱾ ᱱᱩᱠᱤᱱ ᱠᱤᱱ ᱯᱟᱸᱡᱟ ᱠᱤᱱ ᱪᱷᱩᱴᱟᱹᱣ ᱠᱟᱱᱟ᱾ ᱱᱚᱛᱮ ᱨᱮ ᱫᱚᱢᱮ ᱨᱟᱜᱮᱜᱼᱟ ᱯᱩᱥᱤ᱾ ᱱᱚᱛᱮ ᱫᱷᱟᱨᱮ ᱨᱮ ᱢᱮᱱᱟᱭᱟ᱾ ᱟᱨ ᱵᱤᱠᱟᱥ, ᱧᱩᱨᱩᱜ ᱟᱢ᱾ ᱵᱮᱥ ᱴᱷᱤᱠ᱾ ᱪᱮᱞᱮ ᱧᱟᱢ ᱠᱮᱫᱮᱭᱟ ᱵᱤᱱ? ᱯᱩᱨᱟᱹ ᱪᱮᱥᱴᱟ ᱨᱮ ᱢᱮᱱᱟᱜ ᱠᱤᱱᱟ, ᱩᱱᱠᱤᱱ ᱯᱟᱸᱡᱟ ᱠᱤᱱ ᱪᱷᱩᱴᱟᱹᱣ ᱠᱟᱱᱟ᱾ ᱩᱱᱠᱤᱱ ᱵᱟᱹᱠᱤᱱ ᱧᱟᱢ ᱫᱟᱲᱮᱭᱟᱭ ᱠᱟᱱ ᱛᱟᱞᱮᱭᱟ᱾ ᱪᱷᱩᱴᱟᱹᱣ ᱟᱠᱟᱱ ᱜᱮᱭᱟ ᱠᱤᱱ᱾ ᱟᱹᱠᱤᱱ ᱡᱟᱦᱟᱸ ᱥᱮᱫ ᱠᱤᱱ ᱪᱟᱞᱟᱜ ᱠᱟᱱᱟ, ᱯᱩᱥᱤ ᱮᱴᱟᱜ ᱥᱮᱫ ᱫᱟᱹᱲ ᱤᱫᱤᱭᱮᱫᱼᱟ᱾ ᱟᱹᱰᱤ ᱞᱮ ᱪᱮᱥᱴᱟ ᱞᱮᱫᱼᱟ, ᱢᱮᱱᱠᱷᱟᱱ ᱵᱟᱭ ᱜᱟᱱ ᱞᱮᱱ ᱛᱟᱞᱮᱭᱟ᱾ ᱱᱩᱠᱤᱱ ᱵᱟᱹᱠᱤᱱ ᱫᱟᱲᱮᱭᱟᱜ ᱞᱮᱱᱟ᱾ ᱟᱨ ᱵᱤᱠᱟᱥ ᱦᱚᱸ ᱟᱹᱰᱤ ᱡᱳᱨ ᱪᱷᱩᱴᱟᱹᱣ ᱞᱮᱱ ᱜᱮᱭᱟ, ᱱᱩᱭ ᱦᱚᱸ ᱮᱠᱫᱚᱢ ᱵᱟᱭ ᱫᱟᱲᱮᱭᱟᱜ ᱞᱮᱱᱟ᱾ ᱟᱹᱰᱤ ᱥᱯᱤᱰ ᱮ ᱫᱟᱹᱲ ᱠᱮᱫ ᱫᱚ᱾ ᱱᱚᱣᱟ ᱢᱟᱨᱮ ᱰᱷᱮᱠᱚᱡ ᱫᱟᱜ ᱚᱰᱚᱠᱚᱜ ᱠᱟᱱᱟ ᱥᱮ ᱵᱟᱝᱟ ᱧᱮᱞᱮᱫᱼᱟ ᱞᱮ᱾ ᱫᱟᱜ ᱦᱤᱡᱩᱜᱼᱟ ᱥᱮ ᱵᱟᱝᱟ ᱱᱚᱰᱮ ᱠᱷᱚᱱ? ᱦᱤᱡᱩᱜ ᱜᱮᱭᱟ, ᱦᱤᱡᱩᱜ ᱜᱮᱭᱟ᱾ ᱫᱟᱜ ᱡᱩᱫᱤ ᱚᱰᱚᱠᱚᱜᱼᱟ, ᱱᱚᱰᱮ ᱞᱮ ᱦᱩᱛᱩᱢᱚᱜᱼᱟ᱾ ᱚᱱᱮ ᱛᱚ ᱚᱰᱚᱠ ᱮᱱᱟ, ᱚᱱᱮ ᱛᱚ᱾ ᱚᱱᱮ ᱩᱰᱩᱠ ᱠᱟᱱᱟ᱾ ᱚᱱᱮ ᱛᱚ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱱᱚᱰᱮ ᱵᱚᱱ ᱦᱩᱛᱩᱢᱚᱜᱼᱟ᱾ ᱪᱚᱞᱚ, ᱱᱤᱛᱚᱜ ᱫᱚ ᱠᱟᱹᱴᱤᱡ ᱨᱤᱞᱥ ᱞᱮ ᱵᱮᱱᱟᱣ ᱧᱚᱜᱟ᱾ ᱱᱩᱭ ᱟᱠᱟᱥ ᱵᱟᱹᱵᱩ, ᱟᱵᱤᱠᱟᱥ ᱵᱟᱹᱵᱩ ᱵᱮᱱᱟᱣ ᱛᱟᱞᱮᱭᱟ ᱨᱤᱞᱥ᱾ ᱥᱮᱨᱮᱧ ᱯᱟᱸᱡᱟᱭ ᱦᱩᱭᱩᱜᱼᱟ᱾ ᱚᱠᱟᱴᱟᱜ ᱥᱮᱨᱮᱧ ᱛᱮ? कौन सा गाना में बोलो जल्दी। जल्दी दे, जो भी। ᱯᱩᱨᱟᱹ ᱠᱚ ᱨᱟᱱᱤᱝ ᱮᱜᱼᱟ ᱱᱩᱠᱩ ᱵᱟᱹᱵᱩ ᱛᱮᱠᱚ, ᱵᱤᱴᱤ ᱛᱮᱠᱚ᱾ ᱢᱚᱦᱮᱥ, ᱛᱤᱱᱟᱹᱜ ᱫᱷᱟᱣ ᱦᱩᱭᱮᱱ ᱛᱟᱢᱟ ᱟᱢᱟᱜ? ᱢᱤᱫ ᱫᱷᱟᱣ᱾ ᱢᱤᱫ ᱫᱷᱟᱣ? ᱟᱨ ᱢᱤᱫ ᱫᱷᱟᱣ᱾ ᱵᱤᱴᱤ ᱦᱟᱹᱱᱤ ᱦᱤᱡᱩᱜ ᱠᱟᱱᱟᱭ ᱫᱟᱹᱲ ᱠᱟᱛᱮ᱾ ᱛᱤᱱᱟᱹᱜ ᱫᱷᱟᱣ ᱮᱢ ᱫᱟᱹᱲ ᱠᱮᱜᱼᱟ ᱵᱤᱴᱤ? ᱦᱮᱸ? ᱟᱨᱚᱢ ᱫᱟᱹᱲᱟ? ᱟᱨ ᱞᱟᱸᱜᱟᱜ ᱫᱚᱢ ᱦᱟᱸᱜ᱾ ᱪᱚᱞᱚ, ᱞᱟᱸᱜᱟᱭᱮᱱᱟᱢ? ᱵᱤᱴᱤ? ᱞᱟᱸᱜᱟᱭᱮᱱᱟᱢ ᱥᱮ? ᱞᱟᱸᱜᱟ ᱜᱚᱫ ᱠᱟᱱᱟ ᱵᱤᱴᱤ, ᱤᱱᱟᱹᱜ ᱜᱮ ᱟᱫᱚ ᱫᱟᱹᱲ ᱢᱮ᱾ ᱞᱟᱸᱜᱟ ᱟᱠᱟᱱᱟ᱾ ᱚᱢᱚᱨ ᱦᱚᱸ ᱞᱟᱸᱜᱟ ᱟᱠᱟᱱᱟ᱾ ᱞᱟᱸᱜᱟᱭᱮᱱᱟᱹᱧ᱾ ᱛᱚ, ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱯᱩᱥᱤ ᱢᱟ ᱵᱟᱞᱮ ᱧᱟᱢ ᱞᱮᱫᱮᱭᱟ, ᱯᱩᱥᱤ ᱞᱮ ᱯᱟᱸᱡᱟ ᱵᱟᱲᱟ ᱠᱮᱫᱮᱭᱟ ᱚᱱᱟ ᱵᱟᱹᱫᱽ ᱨᱮ᱾ ᱦᱟᱱᱛᱮ ᱵᱷᱤᱛᱤᱨ ᱥᱮᱱ ᱜᱮ ᱵᱚᱞᱚᱱ ᱠᱟᱱᱟᱭ᱾ ᱱᱩᱠᱩ ᱠᱚ ᱵᱚᱞᱚᱱ ᱠᱟᱱ ᱠᱷᱟᱱ ᱦᱟᱱᱛᱮ ᱵᱷᱤᱛᱤᱨ ᱥᱮᱱ ᱜᱮ ᱵᱚᱞᱚᱱ ᱠᱟᱱᱟ᱾ ᱟᱫᱚ ᱵᱟᱞᱮ ᱯᱟᱸᱡᱟᱭᱟ ᱩᱱᱤ ᱫᱚ᱾ ᱵᱟᱧᱪᱟᱣ ᱨᱮᱱᱟᱜ ᱞᱮ ᱪᱮᱥᱴᱟᱭᱮᱫ ᱠᱷᱟᱱ ᱟᱡ ᱦᱟᱱᱛᱮ ᱜᱮ ᱫᱟᱹᱲᱮᱜᱼᱟ᱾ ᱟᱡ ᱞᱟᱹᱭᱮᱫᱼᱟ ᱯᱟᱞᱮ ᱟᱨᱦᱚᱸ ᱠᱚ ᱪᱤᱠᱟᱹᱧ ᱞᱟᱹᱜᱤᱫ᱾ ᱛᱚ ᱟᱫᱚ ᱵᱟᱞᱮ ᱯᱟᱸᱡᱟᱭᱟ, ᱚᱲᱟᱜ ᱞᱮ ᱩᱴᱷᱟᱹᱜᱼᱟ ᱱᱤᱛᱚᱜ ᱫᱚ᱾ अभी नहीं, कब आएंगे? राइट टाइम मैं बताऊंगा। अभी कितना बज रहा है? अभी 8। 8। 10টা তো রাত। ᱢᱟᱢᱟ ᱛᱤᱱᱟᱹᱜ ᱪᱮᱦᱨᱟ ᱡᱟᱢᱟᱭ ᱟᱹᱜᱩ ᱠᱟᱫᱮᱭᱟᱭ᱾ ᱦᱮᱸ, ᱟᱢ ᱫᱚ ᱵᱟᱝ᱾ ᱟᱛᱮ ᱵᱟᱝ ᱦᱚᱨᱚᱜ ᱵᱟᱲᱟᱭ ᱨᱮ᱾ ᱟᱢ ᱫᱚ ᱫᱤᱱ ᱜᱮ ᱱᱟᱣᱟ ᱡᱟᱢᱟ ᱠᱚ ᱟᱹᱜᱩᱣᱟᱢ ᱠᱟᱱᱟ ᱥᱮ? ᱛᱮᱦᱮᱧ ᱦᱚᱸ ᱵᱤᱴᱤ ᱫᱚ ᱱᱟᱣᱟ ᱡᱟᱢᱟ ᱠᱚ ᱟᱹᱜᱩ ᱟᱠᱟᱫᱮᱭᱟ, ᱫᱚᱢᱮ ᱨᱟᱹᱥᱠᱟᱹᱜ ᱠᱟᱱᱟᱭ᱾ ᱚᱠᱚᱭ ᱟᱹᱜᱩᱣᱟᱜ ᱢᱮᱭᱟ ᱵᱤᱴᱤ, ᱞᱟᱹᱭ ᱢᱮᱥᱮ? ᱦᱮᱭ, ᱱᱚᱛᱮ ᱠᱚᱭᱚᱜ ᱢᱮ᱾ ᱚᱠᱚᱭ ᱟᱹᱜᱩᱣᱟᱜ ᱢᱮᱭᱟ ᱛᱮᱦᱮᱧ ᱱᱟᱣᱟ ᱡᱟᱢᱟ? ᱚᱠᱚᱭ ᱟᱹᱜᱩᱣᱟᱜ ᱢᱮᱭᱟᱭ? ᱟᱭᱳᱭᱤᱡ ᱵᱚᱭᱦᱟ᱾ ᱟᱭᱳᱭᱤᱡ ᱵᱚᱭᱦᱟ᱾ ᱠᱩᱥᱤᱜ ᱠᱟᱱᱟᱢ ᱥᱮ ᱵᱟᱝ? ᱢᱟᱢᱚ ᱦᱟᱲᱟᱢ᱾ ᱢᱟᱢᱚ ᱫᱟᱫᱩ᱾ ᱟᱢ ᱫᱚ ᱡᱷᱤᱞᱟᱹᱝ ᱜᱮ ᱥᱟᱨᱟ ᱜᱷᱟᱹᱲᱤᱡ᱾ ᱪᱚᱞᱚ, ᱤᱱᱟᱹᱜ ᱜᱮ ᱡᱷᱤᱞᱟᱹᱝ ᱢᱮ, ᱫᱚᱠᱟᱱ ᱞᱟᱝ ᱪᱟᱞᱟᱜᱼᱟ, ᱪᱚᱞᱚ᱾ ᱪᱚ᱾ ᱟᱨ ᱞᱟᱹᱰᱩ ᱠᱚ ᱟᱞᱚᱢ ᱠᱷᱚᱡᱚᱜ᱾ ᱦᱮᱸ? ᱵᱟᱝᱟ᱾ ᱫᱮᱞ᱾ ᱛᱚ, ᱱᱤᱛᱚᱜ ᱫᱚ ᱵᱤᱴᱤ ᱛᱟᱹᱞᱤᱧ ᱫᱚᱠᱟᱱ ᱞᱤᱧ ᱪᱟᱞᱟᱜ ᱠᱟᱱᱟ᱾ ᱥᱟᱵᱚᱱ ᱠᱚ ᱛᱟᱞᱮ ᱪᱟᱵᱟ ᱟᱠᱟᱱᱟ, ᱥᱟᱵᱚᱱ ᱞᱤᱧ ᱦᱟᱛᱟᱣ ᱟᱹᱜᱩᱭ ᱞᱟᱹᱜᱤᱫ ᱱᱩᱭ ᱛᱟᱨᱟ ᱵᱤᱴᱤ᱾ ᱟᱨ ᱚᱱᱟ ᱥᱚᱲᱚᱠ ᱫᱷᱟᱨᱮ ᱫᱚᱠᱟᱱ ᱞᱤᱧ ᱪᱟᱞᱟᱜ ᱠᱟᱱᱟ᱾ ᱥᱟᱵᱚᱱ ᱪᱟᱵᱟ ᱟᱠᱟᱱ ᱛᱟᱞᱮ, ᱵᱟᱠᱷᱟᱱ ᱪᱮᱫ ᱛᱮᱞᱮ ᱩᱢᱩᱜᱼᱟ ᱦᱟᱸᱜ? ᱵᱤᱴᱤ ᱢᱟᱲᱟᱝ ᱠᱟᱱ ᱛᱟᱹᱞᱤᱧᱟ᱾ ᱱᱚᱛᱮ ᱫᱚ ᱥᱚᱲᱚᱠ ᱢᱮᱱᱟᱜᱼᱟ, ᱨᱳᱰ᱾ ᱱᱤᱛᱚᱜ ᱫᱚ ᱫᱚᱠᱟᱱ ᱞᱤᱧ ᱦᱮᱡ ᱟᱠᱟᱱᱟ᱾ ᱪᱮᱫ ᱮᱢ ᱦᱟᱛᱟᱣᱟ? ᱦᱮᱸ? ᱪᱮᱫ ᱢᱮᱛᱟᱜᱼᱟ, ᱫᱚᱠᱟᱱ ᱦᱚᱦᱚ ᱟᱠᱚ ᱢᱮ, ᱫᱚᱠᱟᱱ ᱫᱚ ᱵᱟᱹᱱᱩᱜ ᱠᱟᱫᱟ᱾ ᱟᱫᱚ ᱦᱟᱱᱛᱮ ᱠᱷᱚᱱᱟᱜ ᱦᱚᱦᱚ ᱟᱠᱚ ᱢᱮ᱾ ᱦᱟᱱᱛᱮ ᱨᱮ ᱢᱮᱱᱟᱜᱼᱟ, ᱦᱟᱱᱟ ᱫᱷᱟᱨᱮ᱾ ᱪᱮᱫ ᱞᱟᱝ ᱦᱟᱛᱟᱣ ᱠᱮᱜᱼᱟ? ᱤᱧᱟᱹᱜ ᱪᱚᱠᱞᱮᱴ ᱫᱚ ᱤᱢᱟᱹᱧ ᱢᱮ, ᱤᱧᱟᱹᱜ ᱪᱚᱠᱞᱮᱴ᱾ ᱪᱮᱫ ᱮᱢ ᱪᱷᱩᱴᱟᱹᱣ ᱠᱟᱱᱟ? ᱜᱩᱨᱤᱡ ᱵᱚᱞᱚ ᱜᱟᱱᱚᱜᱼᱟ ᱥᱮ ᱵᱟᱝ? ᱵᱟᱝ᱾ ᱵᱤᱴᱤ ᱫᱚ ᱱᱤᱛᱚᱜ ᱫᱚ ᱢᱮᱦᱮᱸᱫᱤ ᱠᱚ ᱞᱟᱜᱟᱣ ᱠᱟᱱᱟ, ᱵᱚᱸᱜᱟ ᱧᱮᱞᱮ ᱪᱟᱞᱟᱜ ᱞᱟᱹᱜᱤᱫ, ᱠᱩᱥᱤᱜ ᱠᱟᱱᱟ ᱫᱚᱢᱮ᱾ ᱦᱮᱸ ᱥᱮ? ᱟᱨ ᱨᱩᱥᱱᱤ ᱫᱤᱫᱤ ᱦᱚᱸ᱾ ᱱᱚᱜᱼᱚ ᱱᱚᱝᱠᱟ ᱠᱚ ᱞᱟᱜᱟᱣ ᱠᱟᱱᱟ ᱢᱮᱦᱮᱸᱫᱤ᱾ ᱟᱨ ᱱᱩᱭ ᱨᱩᱥᱱᱤ ᱫᱤᱫᱤ᱾ ᱫᱤᱫᱤ ᱦᱚᱸᱠᱚ ᱞᱟᱜᱟᱣᱮᱭᱟ᱾ ᱩᱱᱤ ᱦᱚᱸᱠᱚ ᱞᱟᱜᱟᱣᱮᱭᱟ᱾ ᱚᱠᱟᱢ ᱪᱟᱞᱟᱜ ᱛᱮ? ᱞᱟᱹᱭ ᱢᱮ᱾ ᱯᱟᱛᱟ ᱧᱮᱞ᱾ ᱯᱟᱛᱟ ᱧᱮᱞ? ᱵᱚᱸᱜᱟ ᱧᱮᱞ, ᱵᱚᱸᱜᱟ ᱧᱮᱞ᱾ ᱛᱚᱵᱮ ᱯᱟᱛᱟ ᱧᱮᱞᱮᱢ ᱞᱟᱹᱭᱮᱫ ᱫᱚ᱾ ᱛᱤᱥ ᱵᱚᱱ ᱪᱟᱞᱟᱜᱼᱟ ᱞᱟᱹᱭ ᱢᱮᱥᱮ ᱵᱚᱸᱜᱟ ᱧᱮᱞ? ᱫᱷᱤᱱᱟᱹᱝ ᱟᱹᱭᱩᱵ᱾ ᱫᱚᱢᱮ ᱠᱩᱥᱤᱜ ᱠᱟᱱᱟᱭ ᱢᱤᱫᱴᱟᱝ ᱜᱤᱫᱽᱨᱟᱹ ᱫᱚ᱾ ᱱᱚᱣᱟ ᱠᱚᱨᱮ᱾ ᱦᱤᱞᱟᱹᱜ ᱠᱟᱱᱟᱭ᱾ ᱱᱚᱣᱟ ᱠᱚᱨᱮ᱾ ᱵᱟᱞᱮ ᱞᱟᱜᱟᱣᱮᱭᱟ᱾